ᱥᱟᱹᱨᱤᱜᱮ, ᱥᱤᱨᱡᱚᱱᱤᱭᱟᱹ ᱫᱚ ᱱᱚᱣᱟ ᱫᱷᱟᱹᱨᱛᱤᱯᱩᱨᱤ ᱫᱚ ᱟᱹᱰᱤ ᱦᱟᱦᱟᱲᱟ ᱜᱮᱭ ᱥᱤᱨᱤᱡ ᱟᱠᱟᱫᱟ᱾ ᱚᱠᱟ ᱨᱮᱫᱚ ᱜᱤᱛᱤᱞ ᱡᱟᱱᱟᱝ, ᱚᱠᱟ ᱨᱮᱫᱚ ᱢᱟᱦᱟᱫᱚᱨᱭᱟ, ᱟᱨᱦᱚᱸ ᱚᱠᱟ ᱠᱚᱨᱮ ᱫᱚ ᱢᱟᱨᱟᱝ ᱢᱟᱨᱟᱝ ᱵᱤᱨ ᱛᱮ ᱵᱩᱨᱩ ᱛᱮᱭ ᱥᱟᱡᱟᱣ ᱟᱠᱟᱫᱟ᱾ ᱛᱮᱦᱮᱧ ᱚᱱᱠᱟᱜᱮ ᱟᱵᱚ ᱵᱚᱱ ᱵᱟᱰᱟᱭᱟ ᱟᱢᱟᱡᱚᱱ ᱵᱤᱨ ᱨᱮᱭᱟᱜ ᱠᱟᱛᱷᱟ᱾ ᱥᱟᱣᱩᱛᱷ ᱟᱢᱮᱨᱤᱠᱟ ᱨᱮ ᱢᱮᱱᱟᱜ ᱟᱢᱟᱡᱚᱱ ᱵᱤᱨ ᱫᱷᱟᱹᱨᱛᱤ ᱨᱮᱱᱟᱝ ᱡᱚᱛᱚ ᱠᱷᱚᱱ ᱢᱟᱨᱟᱝ ᱵᱤᱨ ᱠᱟᱱᱟ᱾ ᱟᱢᱟᱡᱚᱱ ᱜᱟᱰᱟ ᱜᱮ ᱟᱢᱟᱡᱚᱱ ᱵᱤᱨ ᱨᱮᱭᱟᱜ ᱡᱤᱭᱚᱱ ᱫᱟᱲᱮ᱾ ᱱᱚᱣᱟ ᱟᱢᱟᱡᱚᱱ ᱵᱤᱨ ᱥᱟᱣᱩᱛᱷ ᱟᱢᱮᱨᱤᱠᱟ ᱨᱮᱱᱟᱜ ᱱᱚᱴᱤ ᱫᱤᱥᱚᱢ ᱨᱮ 70 ᱞᱟᱠᱷ ᱵᱚᱨᱜᱚ ᱠᱤᱞᱳᱢᱤᱴᱟᱨ ᱡᱟᱭᱜᱟ ᱮᱥᱮᱫ ᱠᱟᱛᱮ ᱢᱮᱱᱟᱜ ᱟᱠᱟᱫᱟ᱾ ᱜᱚᱴᱟ ᱫᱷᱟᱹᱨᱛᱤ ᱨᱮ ᱡᱟᱦᱟᱸ ᱛᱤᱱᱟᱹᱜ ᱨᱮᱱ ᱯᱷᱚᱨᱮᱥᱴ ᱢᱮᱱᱟᱜᱼᱟ, ᱚᱱᱟ ᱨᱮᱱᱟᱜ ᱟᱫᱷᱟ ᱜᱮ ᱦᱩᱭᱩᱜ ᱠᱟᱱᱟ ᱟᱢᱟᱡᱚᱱ᱾ ᱱᱚᱣᱟ ᱵᱤᱨ ᱨᱮ 40,000 ᱯᱨᱚᱡᱟᱛᱤ ᱨᱮᱱᱟᱜ 3,900 ᱠᱳᱴᱤ ᱫᱟᱨᱮ ᱢᱮᱱᱟᱜ ᱟᱠᱟᱫᱟ᱾ ᱫᱷᱟᱹᱨᱛᱤ ᱨᱮ ᱛᱮᱭᱟᱨᱚᱜ ᱚᱠᱥᱤᱡᱮᱱ ᱨᱮᱱᱟᱜ 20% ᱜᱮ ᱛᱮᱭᱟᱨᱚᱜ ᱠᱟᱱᱟ ᱟᱢᱟᱡᱚᱱ ᱵᱤᱨ ᱨᱮ᱾ ᱚᱱᱟᱛᱮ ᱱᱚᱣᱟ ᱫᱚ The Lungs of the Earth ᱠᱚ ᱢᱮᱛᱟᱜ ᱠᱟᱱᱟ᱾ ᱟᱱᱢᱟᱱᱤᱠ 5 ᱠᱳᱴᱤ ᱵᱚᱪᱷᱚᱨ ᱞᱟᱦᱟᱨᱮ ᱤᱭᱳᱥᱤᱱ ᱡᱩᱜᱽ ᱨᱮ ᱟᱢᱟᱡᱚᱱ ᱵᱤᱨ ᱫᱚ ᱛᱮᱭᱟᱨ ᱞᱮᱱ ᱛᱟᱦᱮᱸᱫ᱾ ᱱᱚᱣᱟ ᱵᱤᱨ ᱨᱮ 70 ᱞᱟᱠᱷ ᱵᱚᱨᱜᱚ ᱠᱤᱞᱳᱢᱤᱴᱟᱨ ᱮᱞᱟᱠᱟ ᱵᱷᱤᱛᱨᱤ ᱨᱮ 55 ᱞᱟᱠᱷ ᱵᱚᱨᱜᱚ ᱠᱤᱞᱳᱢᱤᱴᱟᱨ ᱮᱞᱟᱠᱟ ᱥᱤᱛᱩᱝ ᱟᱨ ᱫᱟᱜ ᱥᱟᱶ ᱢᱮᱱᱟᱜᱼᱟ᱾